ᱥᱟᱱᱟᱢ ᱠᱚ ᱡᱚᱦᱟᱨ ᱜᱮ, ᱟᱨ ᱛᱮᱦᱮᱧᱟᱜ ᱵᱷᱤᱰᱤᱭᱳ ᱨᱮ ᱟᱯᱮ ᱥᱟᱱᱟᱢ ᱠᱚᱧ ᱟᱛᱟᱝ ᱫᱟᱨᱟᱢᱮᱫ ᱯᱮ ᱠᱟᱱᱟ᱾ ᱛᱚᱵᱮ ᱛᱮᱦᱮᱧ ᱫᱚ ᱦᱟᱹᱛᱤ ᱧᱮᱞᱤᱧ ᱪᱟᱞᱟᱜ ᱠᱟᱱᱟ᱾ ᱟᱫᱚ ᱫᱮᱞᱟ ᱵᱚᱱ ᱡᱚᱛᱚ ᱦᱚᱲ ᱛᱮᱵᱚᱱ ᱧᱮᱞ ᱠᱚᱣᱟ᱾ ᱛᱚᱵᱮ ᱥᱮᱴᱮᱨ ᱱᱟᱹᱧ, ᱟᱨ ᱱᱩᱠᱩ ᱯᱮ ᱧᱮᱞᱮᱫ ᱠᱚᱣᱟ ᱦᱟᱹᱛᱤ ᱥᱮ ᱦᱟᱹᱛᱤ, ᱵᱟᱯ ᱨᱮ, ᱞᱟᱹᱴᱩ ᱞᱟᱹᱴᱩ ᱦᱟᱹᱛᱤ, ᱦᱟᱹᱱᱤ ᱪᱩᱠᱩᱲ ᱪᱩᱠᱩᱲᱮ ᱫᱟᱹᱲ ᱮᱫᱟ᱾ ᱱᱩᱠᱩ ᱦᱟᱹᱱᱤ ᱧᱮᱞᱮ ᱯᱮ, ᱦᱟᱹᱱᱤ, ᱦᱟᱹᱱᱤ, ᱦᱟᱹᱱᱤ ᱦᱟᱹᱛᱤ, ᱦᱟᱹᱱᱤ, ᱦᱟᱹᱱᱤ, ᱦᱟᱹᱱᱤ᱾ ᱟᱨ ᱫᱤᱱ ᱨᱮᱫᱚ ᱚᱱᱟ ᱵᱟᱜᱟᱱ ᱨᱮ ᱟᱨ ᱥᱚᱰᱚᱜ ᱠᱚᱨᱮ ᱠᱚ ᱛᱟᱦᱮᱱ ᱠᱟᱱᱟ, ᱟᱨ ᱧᱤᱫᱟᱹ ᱞᱮᱱᱠᱷᱟᱱ ᱫᱚ ᱚᱲᱟᱜ ᱥᱮᱡ, ᱟᱹᱛᱩ ᱠᱚᱨᱮ ᱠᱚ ᱦᱤᱡᱩᱜ ᱠᱟᱱᱟ᱾ ᱟᱨ ᱚᱱᱠᱟᱛᱮ ᱚᱲᱟᱜ ᱠᱚᱠᱚ ᱵᱟᱹᱲᱤᱡ ᱮᱫᱟ, ᱪᱟᱥᱵᱟᱥ ᱠᱚᱠᱚ ᱞᱚᱠᱥᱟᱱᱮᱫ ᱠᱟᱱᱟ᱾ ᱟᱫᱚ ᱱᱩᱠᱩ ᱵᱚᱱ ᱧᱮᱞᱮᱫ ᱠᱚᱣᱟ ᱪᱮᱫ ᱞᱮᱠᱟ ᱠᱚᱭᱚᱜ ᱮᱫᱟ, ᱩᱱᱤ ᱧᱮᱞᱮ ᱯᱮ ᱞᱩᱛᱩᱨ ᱨᱮ ᱰᱷᱟᱯ ᱰᱷᱟᱯᱟᱣ ᱠᱟᱫᱟ᱾ ᱟᱫᱚ ᱱᱚᱰᱮ ᱢᱤᱫ ᱵᱚᱭᱦᱟ ᱢᱮᱱᱟᱭᱟ, ᱟᱫᱚ ᱛᱷᱚᱲᱟ ᱜᱟᱱ ᱵᱚᱱ ᱠᱩᱞᱤᱭᱮᱭᱟ, ᱱᱚᱣᱟ ᱡᱟᱭᱜᱟ ᱨᱮᱱ ᱠᱟᱱ ᱜᱮᱭᱟᱭ᱾ ৰাতি হ'লে আহে নে? অ, ৰাতি হ'লে আহে। এই কেইটা আছে হাতী? ইয়াত ছয়টা আছে। ছয়টা আছে হাতী পোৱালি? পোৱালিৰ লগত ছয়টা। তিনিটা পোৱালি আৰু মাক। ইয়াত নাই, সেই তলফালে আছে। তলফালে আছে। অ। আপোনালোকৰ কোনটো লাইন এইটো? এইটো 13 নম্বৰ লাইন। ফুলবাৰী 13 নম্বৰ লাইন? অ, ফুলবাৰী 13 নম্বৰ লাইন। হয়, ঠিক আছে। ᱟᱸᱡᱚᱢ ᱠᱮᱫᱟ ᱵᱚᱱ, ᱵᱚᱞᱮ ᱧᱤᱫᱟᱹ ᱞᱮᱱᱠᱷᱟᱱ ᱜᱮ ᱚᱲᱟᱜ ᱥᱮᱫ ᱠᱚ ᱦᱤᱡᱩᱜᱼᱟ᱾